ठीक है भाई, यदि नाम भूल रहेगा तो हम चेंज कर देगा, ठीक है? कुछ नहीं मन करेगा, ठीक है, हम चेंज कर देगा। हाँ, तुम्हारा ओरिजिनल नाम बता दो, क्या नाम है आपका? ओरिजिनल नाम बता दो। ᱡᱚᱦᱟᱨ ᱜᱮ, ᱱᱟᱣᱟ ᱠᱷᱟᱵᱟᱨ ᱟᱵᱚ ᱛᱟᱞᱟᱨᱮ ᱟᱨᱦᱚᱸ ᱦᱮᱡ ᱟᱠᱟᱱᱟ᱾ ᱱᱤᱛᱚᱜ ᱱᱤᱭᱟᱹ ᱠᱷᱟᱵᱟᱨ ᱫᱚ ᱠᱳᱞᱠᱟᱛᱟ ᱨᱮᱱᱟᱜ ᱠᱟᱱᱟ᱾ ᱡᱚ ᱵᱚᱞᱮ ᱢᱤᱫᱴᱮᱱ ᱢᱩᱥᱞᱟᱹ ᱠᱚᱲᱟ ᱟᱵᱚ ᱦᱚᱲᱟᱜ ᱧᱩᱛᱩᱢ ᱛᱮ ᱢᱤᱫᱴᱮᱱ ᱯᱷᱮᱥᱵᱩᱠ ᱮ ᱪᱟᱞᱟᱣ ᱮᱫᱟ᱾ ᱥᱚᱧᱡᱚᱭ ᱢᱩᱨᱢᱩ ᱧᱩᱛᱩᱢ ᱛᱮ ᱪᱟᱞᱟᱣᱮᱫ ᱠᱟᱱᱟ᱾ ᱟᱨ ᱚᱱᱟᱨᱮ ᱡᱚ ᱵᱤ ᱩᱱᱤᱭᱟᱜ ᱯᱷᱮᱥᱵᱩᱠ ᱵᱷᱤᱛᱨᱤᱧ ᱵᱚᱞᱚᱭᱮᱱᱟ, ᱮᱠᱮᱱ ᱢᱩᱥᱞᱟᱹ ᱠᱚᱣᱟᱜ, ᱴᱷᱤᱠ ᱜᱮᱭᱟ᱾ ᱡᱚᱛᱚ ᱟᱠᱚᱣᱟᱜ ᱡᱚ, ᱢᱩᱥᱞᱟᱹ ᱠᱚᱣᱟᱜ ᱮᱱᱛᱮ ᱢᱮᱱᱟᱜ ᱡᱚ ᱜᱮ ᱮᱱᱛᱮ ᱠᱚ ᱯᱳᱥᱴ ᱮᱫᱟ, ᱮᱠᱮᱱ ᱢᱩᱥᱞᱟᱹ ᱠᱚᱣᱟᱜ ᱠᱟᱱᱟ᱾ ᱧᱩᱛᱩᱢ ᱫᱚ ᱟᱵᱚ ᱟᱹᱫᱤᱵᱟᱹᱥᱤᱭᱟᱜ ᱠᱟᱱᱟ, ᱥᱚᱧᱡᱚᱭ ᱢᱩᱨᱢᱩ᱾ ᱟᱨ ᱩᱱᱤ ᱨᱮᱱ ᱯᱷᱨᱮᱱᱰ ᱦᱚᱸᱧ ᱧᱮᱞ ᱠᱮᱫ ᱠᱚ ᱛᱟᱭᱟ, ᱮᱠᱮᱱ ᱟᱵᱚ ᱥᱟᱱᱛᱟᱞ ᱠᱟᱱ ᱜᱮᱭᱟ ᱠᱚ᱾ ᱟᱫᱚ ᱟᱵᱚ ᱥᱚᱢᱟᱡᱽ ᱛᱟᱞᱟᱨᱮ ᱜᱩᱱᱟᱹᱱᱚᱜ ᱯᱮ᱾ ᱟᱫᱚ ᱱᱩᱠᱩ ᱱᱤᱝᱠᱟᱱ ᱢᱩᱥᱞᱟᱹ ᱟᱵᱚ ᱠᱚᱣᱟᱜ ᱧᱩᱛᱩᱢ ᱠᱚ ᱤᱭᱩᱡᱟ ᱚᱱᱟ ᱯᱷᱮᱥᱵᱩᱠ ᱢᱟᱫᱽᱫᱷᱚᱢ ᱛᱮ, ᱛᱚ ᱚᱠᱚᱭᱟᱜ ᱥᱚᱢᱟᱡᱽ ᱵᱟᱫᱱᱟᱢᱚᱜᱼᱟ? ᱥᱚᱧᱡᱚᱭ ᱢᱩᱨᱢᱩ ᱧᱩᱛᱩᱢ ᱛᱮ ᱚᱱᱠᱟ ᱢᱤᱫᱴᱮᱱ ᱯᱷᱮᱥᱵᱩᱠ ᱢᱮᱱᱟᱜᱼᱟ, ᱟᱯᱮ ᱦᱚᱸᱯᱮ ᱧᱮᱞ ᱫᱟᱲᱮᱭᱟᱜ ᱠᱟᱱᱟ ᱞᱟᱭᱤᱵᱷ ᱨᱮ, ᱥᱮ ᱟᱯᱮ ᱧᱮᱞᱮᱫ ᱠᱟᱱ ᱜᱮᱭᱟ᱾ ᱡᱚ ᱵᱷᱤᱛᱨᱤᱧ ᱪᱟᱞᱟᱣᱱᱟ, ᱮᱠᱮᱱ ᱢᱩᱥᱞᱟᱹ ᱠᱚᱣᱟᱜ ᱡᱚ ᱟᱠᱚ ᱠᱚ ᱯᱳᱥᱴ ᱵᱟᱲᱟᱭᱮᱫᱟ, ᱡᱚ ᱦᱮᱱᱟᱜ ᱚᱱᱟᱜᱮ ᱯᱳᱥᱴ ᱮᱫᱟ᱾ ᱟᱵᱚ ᱟᱯᱮ ᱴᱷᱮᱱ ᱱᱤᱭᱟᱹ ᱠᱟᱛᱷᱟᱧ ᱫᱚᱦᱚᱭᱮᱫᱟ᱾ ᱟᱪᱪᱷᱟ, ᱟᱯᱮ ᱱᱤᱭᱟᱹ ᱡᱚ ᱱᱩᱠᱩ ᱧᱩᱛᱩᱢ ᱠᱚ ᱫᱚᱦᱚᱭᱮᱫᱟ ᱟᱵᱚᱣᱟᱜ ᱧᱩᱛᱩᱢ ᱛᱮ, ᱥᱚᱧᱡᱚᱭ ᱢᱩᱨᱢᱩ ᱧᱩᱛᱩᱢ ᱛᱮ ᱮᱠ ᱯᱷᱮᱥᱵᱩᱠ ᱠᱚ ᱪᱟᱞᱟᱣ ᱮᱫᱟ, ᱟᱵᱚ ᱥᱚᱢᱟᱡᱽ ᱨᱮ ᱪᱮᱫ ᱮᱯᱷᱮᱠᱴ ᱯᱟᱲᱟᱜᱼᱟ, ᱪᱮᱫ ᱠᱚ ᱟᱥᱟᱨ ᱯᱟᱲᱟᱜᱼᱟ, ᱱᱤᱭᱟᱹ ᱥᱮ ᱜᱩᱱᱟᱹᱱᱚᱜ ᱛᱟᱵᱚᱱ ᱯᱮ ᱟᱨ ᱞᱟᱹᱭ ᱛᱟᱵᱚᱱ ᱯᱮ ᱠᱚᱢᱮᱱᱴ ᱢᱟᱫᱽᱫᱷᱚᱢ ᱛᱮ᱾ ᱟᱜᱟᱨ ᱱᱤᱝᱠᱟ ᱜᱮ ᱱᱩᱠᱩ ᱧᱩᱛᱩᱢ ᱠᱚ ᱤᱭᱩᱡᱽ ᱠᱷᱟᱡ ᱥᱮ ᱠᱚ ᱯᱨᱚᱭᱳᱜᱽ ᱠᱷᱟᱡ, ᱛᱚ ᱡᱟᱦᱟᱸ ᱞᱮᱠᱟ ᱠᱚ ᱠᱟᱹᱢᱤ ᱞᱮᱠᱷᱟᱡ ᱯᱷᱮᱥᱵᱩᱠ ᱢᱟᱫᱽᱫᱷᱚᱢ ᱛᱮ, ᱛᱚ ᱟᱵᱚᱣᱟᱜ ᱧᱩᱛᱩᱢ ᱵᱟᱹᱲᱤᱡᱚᱜᱼᱟ᱾ ᱢᱤᱫ ᱢᱟ ᱟᱵᱚᱣᱟᱜ ᱥᱚᱢᱟᱡᱽ ᱦᱚᱸ ᱵᱟᱹᱲᱤᱡ ᱟᱠᱟᱱ ᱜᱮ, ᱟᱵᱚᱣᱟᱜ ᱧᱩᱛᱩᱢ ᱦᱚᱸ ᱵᱟᱹᱲᱤᱡᱚᱜ ᱠᱟᱱ ᱜᱮ, ᱟᱨ ᱟᱵᱚ ᱠᱚᱨᱮᱱ ᱦᱚᱲ ᱦᱚᱸᱠᱚ ᱵᱟᱹᱲᱤᱡᱚᱜ ᱠᱟᱱ ᱜᱮ᱾ ᱟᱫᱚ ᱯᱷᱤᱞᱦᱟᱞ ᱱᱩᱠᱩ ᱱᱤᱭᱟᱹ ᱠᱚ ᱠᱟᱹᱢᱤᱭᱮᱫᱟ, ᱧᱩᱛᱩᱢ ᱛᱮ ᱯᱷᱮᱥᱵᱩᱠ ᱟᱭᱰᱤ ᱠᱚ ᱪᱟᱞᱟᱣ ᱮᱫᱟ, ᱟᱨ ᱦᱚᱲ ᱦᱚᱯᱚᱱᱟᱜ ᱧᱩᱛᱩᱢ ᱛᱮ, ᱥᱚᱧᱡᱚᱭ ᱢᱩᱨᱢᱩ ᱧᱩᱛᱩᱢ ᱛᱮ ᱱᱤᱭᱟᱹ ᱯᱷᱮᱥᱵᱩᱠ ᱠᱚ ᱪᱟᱞᱟᱣ ᱮᱫᱟ᱾ ᱠᱟᱹᱦᱤ ᱱᱟ ᱠᱟᱹᱦᱤ ᱟᱜᱟᱨ ᱥᱟᱹᱦᱤ ᱛᱟᱨᱟ ᱛᱮᱢ ᱜᱩᱱᱟᱹᱱᱚᱜ, ᱛᱚ ᱠᱟᱹᱦᱤ ᱱᱟ ᱠᱟᱹᱦᱤ ᱱᱩᱠᱩ ᱟᱵᱚᱣᱟᱜ ᱧᱩᱛᱩᱢ ᱛᱮ ᱢᱤᱫᱴᱮᱱ ᱚᱱᱠᱟᱱ ᱥᱟᱱᱛᱨᱟᱡᱽ, ᱢᱤᱫ ᱚᱱᱠᱟᱱ ᱡᱟᱞ ᱠᱚ ᱵᱮᱪᱷᱟᱣ ᱠᱟᱱᱟ, ᱡᱚ ᱵᱚᱞᱮ ᱟᱵᱚᱣᱟᱜ ᱚᱥᱛᱤᱛᱣᱚ ᱢᱮᱴᱟᱣ ᱨᱮᱱᱟᱜ ᱠᱳᱥᱤᱥ ᱭᱟ ᱛᱟᱭᱟᱨ ᱢᱮᱱᱟᱜᱼᱟ᱾ ᱞᱮᱠᱤᱱ ᱱᱤᱭᱟᱹ ᱟᱵᱚ ᱛᱤᱥ ᱨᱮᱵᱚᱱ ᱡᱟᱜᱽᱨᱩᱠᱛᱚᱜᱼᱟ? ᱟᱨ ᱡᱤᱛᱱᱟ ᱵᱷᱤ ᱩᱱᱠᱩ ᱡᱟᱹᱱᱤᱡ ᱦᱚᱲ ᱠᱟᱱ ᱜᱮᱭᱟ ᱠᱚ, ᱟᱨ ᱩᱱᱠᱩ ᱵᱟᱠᱚ ᱧᱮᱞᱮᱫ ᱠᱚᱣᱟ ᱵᱚᱞᱮ ᱱᱤᱭᱟᱹ ᱫᱚ ᱚᱠᱚᱭ ᱧᱩᱛᱩᱢ ᱛᱮ ᱱᱤᱭᱟᱹ ᱪᱟᱞᱟᱜ ᱠᱟᱱᱟ, ᱢᱩᱨᱢᱩ ᱢᱩᱨᱢᱩ ᱧᱩᱛᱩᱢ ᱛᱮ ᱱᱩᱠᱩ ᱢᱩᱥᱞᱟᱹ ᱠᱚ ᱪᱟᱞᱟᱣ ᱮᱫᱟ ᱟᱭᱰᱤ, ᱯᱷᱮᱥᱵᱩᱠ ᱟᱭᱰᱤ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱫᱚ ᱩᱱᱠᱩ ᱠᱚ ᱡᱤᱛᱱᱟ ᱵᱷᱤ ᱢᱮᱱᱟᱜ ᱯᱮᱭᱟ ᱠᱳᱞᱠᱟᱛᱟ ᱥᱟᱭᱤᱰ ᱨᱮᱱ, ᱟᱜᱟᱨ ᱱᱤᱝᱠᱟ ᱯᱮ ᱧᱮᱞᱮᱫ ᱠᱟᱱ ᱠᱷᱟᱡ ᱡᱮ ᱢᱩᱥᱞᱟᱹ ᱠᱚᱠᱚ ᱟᱵᱚᱣᱟᱜ ᱧᱩᱛᱩᱢ ᱛᱮ ᱯᱷᱮᱥᱵᱩᱠ ᱟᱭᱰᱤ ᱠᱚ ᱪᱟᱞᱟᱣ ᱮᱫᱟ, ᱟᱫᱚ ᱩᱱᱠᱩ ᱱᱟᱥᱮ ᱨᱚᱠᱟᱣ ᱠᱚᱯᱮ᱾ ᱟᱠᱚᱣᱟᱜ ᱱᱤᱡᱮᱨᱟᱜ ᱧᱩᱛᱩᱢ ᱛᱮᱠᱚ ᱪᱟᱞᱟᱣᱟ ᱛᱚ ᱴᱷᱤᱠ ᱵᱟᱝ ᱦᱩᱭᱩᱜᱼᱟ? ᱤᱧᱟᱹᱜ ᱢᱟᱱᱱᱟ ᱱᱤᱭᱟᱹ ᱠᱟᱱᱟ᱾ ᱟᱫᱚ ᱵᱚᱞᱮ ᱟᱯᱮ ᱡᱟᱛᱮ ᱜᱩᱱᱟᱹᱱᱚᱜ ᱛᱟᱵᱚᱱ ᱯᱮ, ᱟᱨ ᱱᱤᱭᱟᱹ ᱞᱟᱹᱭ ᱯᱮ, ᱟᱯᱮ ᱦᱚᱸ ᱤᱧ ᱥᱟᱣᱟᱞ ᱞᱮᱫ ᱯᱮᱭᱟ, ᱞᱟᱹᱭ ᱯᱮ ᱱᱤᱭᱟᱹ ᱠᱟᱛᱷᱟ, ᱥᱟᱹᱦᱤ ᱦᱩᱭᱩᱜ ᱠᱟᱱᱟ ᱥᱮ ᱜᱟᱞᱟᱛ ᱧᱩᱛᱩᱢ ᱫᱚ? ᱟᱜᱟᱨ ᱱᱤᱛᱚᱜ ᱡᱟᱦᱟᱱᱟᱜ ᱚᱱᱟ ᱧᱩᱛᱩᱢ ᱛᱮ ᱟᱭᱰᱤ ᱛᱮᱭ ᱵᱮᱱᱟᱣ ᱠᱟᱫᱟ, ᱯᱟᱥᱮ ᱱᱤᱭᱟᱹ ᱚᱠᱚᱭᱟᱜ ᱦᱚᱲᱟᱜ ᱠᱟᱱ ᱧᱩᱛᱩᱢ ᱠᱟᱱ ᱛᱮᱜᱮ, ᱛᱚ ᱩᱱᱤ ᱵᱟᱭ ᱯᱷᱟᱥᱟᱵ ᱜᱮᱭᱟ ᱥᱮ ᱵᱟᱝ? ᱟᱫᱚ ᱱᱤᱭᱟᱹ ᱠᱚ ᱟᱵᱚ ᱧᱮᱞ ᱡᱟᱹᱨᱩᱨᱤ ᱠᱟᱱᱟ᱾ ᱯᱷᱮᱥᱵᱩᱠ ᱢᱟᱫᱽᱫᱷᱚᱢ ᱛᱮ ᱟᱭᱢᱟ ᱞᱮᱠᱟᱱ ᱟᱵᱚ ᱛᱟᱞᱟᱨᱮ ᱮᱴᱠᱮᱴᱚᱬᱮ ᱠᱚ ᱛᱤᱸᱜᱩᱭᱮᱫᱟ, ᱟᱭᱢᱟ ᱞᱮᱠᱟᱱ ᱫᱮᱣᱟᱨ ᱠᱚ ᱛᱤᱸᱜᱩᱭᱮᱫᱟ, ᱟᱭᱢᱟ ᱞᱮᱠᱟᱱ ᱡᱟᱹᱱᱩᱢ ᱠᱚ ᱵᱤᱪᱷᱟᱣᱫᱟ ᱟᱵᱚᱨᱮᱱ ᱱᱩᱠᱩ, ᱟᱵᱚ ᱥᱮ ᱱᱩᱠᱩ ᱦᱤᱱᱫᱩ ᱢᱩᱥᱞᱤᱢ᱾ ᱟᱫᱚ ᱱᱩᱠᱩ ᱠᱚᱴᱷᱮᱱ ᱱᱟᱥᱮᱭᱟᱜ ᱟᱯᱮ ᱱᱤᱭᱟᱹ ᱠᱚ ᱚᱱᱟ ᱟᱰᱮ ᱯᱟᱥᱮ ᱨᱮᱱ ᱡᱤᱛᱱᱟ ᱵᱷᱤ ᱦᱮᱱᱟᱜ ᱯᱮᱭᱟ, ᱱᱟᱥᱮᱭᱟᱜ ᱱᱤᱭᱟᱹ ᱵᱚᱱᱫ ᱨᱮᱱᱟᱜ ᱪᱮᱥᱴᱟᱭ ᱯᱮ ᱟᱨ ᱩᱱᱠᱩ ᱨᱩᱠᱟᱹᱣ ᱠᱚᱯᱮ᱾ ᱤᱧ ᱢᱟᱧ ᱢᱮᱛᱟᱣ ᱫᱮ ᱜᱮᱭᱟ, ᱟᱨᱮ ᱢᱮᱱ ᱠᱮᱫ ᱜᱮᱭᱟ, "ᱟᱪᱪᱷᱟ, ᱵᱚᱫᱞᱮᱝᱜᱮ ᱧᱩᱛᱩᱢ", ᱟᱨ ᱯᱷᱳᱱ ᱠᱟᱛᱮ ᱦᱚᱸᱧ ᱢᱮᱛᱟᱣ ᱫᱮ ᱛᱟᱦᱮᱸᱫ ᱢᱮᱥᱮᱧᱡᱟᱨ ᱛᱮ᱾ ᱟᱫᱚᱭ ᱢᱮᱱ ᱠᱮᱫᱟ, "ᱟᱪᱪᱷᱟ, ᱵᱚᱫᱞᱮᱝᱜᱮ, ᱱᱟᱢ ᱠᱚ ᱵᱚᱫᱞᱮᱝᱜᱮ", ᱦᱟᱱᱠᱟ ᱠᱮᱫᱟ, ᱱᱤᱝᱠᱟ ᱠᱮᱫᱟᱭ᱾ ᱟᱫᱚ ᱟᱨ ᱚᱱᱟ ᱟᱰᱮ ᱯᱟᱥᱮ ᱵᱟᱨ ᱵᱟᱨ ᱤᱧ ᱨᱤᱯᱤᱴᱟ, ᱟᱯᱮ ᱱᱟᱥᱮᱭᱟᱜ ᱫᱷᱮᱭᱟᱱ ᱛᱮ ᱱᱤᱭᱟᱹ ᱠᱚ ᱯᱷᱮᱥᱵᱩᱠ ᱢᱟᱫᱽᱫᱷᱚᱢ ᱛᱮ ᱫᱷᱮᱭᱟᱱ ᱛᱮ ᱱᱟᱥᱮᱭᱟᱜ ᱞᱟᱹᱭ ᱠᱚᱯᱮ ᱟᱨ ᱧᱮᱞ ᱠᱚᱯᱮ ᱚᱠᱚᱭ ᱠᱚ ᱟᱭᱰᱤ ᱪᱮᱫ ᱞᱮᱠᱟ ᱠᱚ ᱪᱟᱞᱟᱣ ᱮᱫᱟ, ᱚᱠᱚᱭ ᱠᱟᱱᱟ ᱠᱚ ᱵᱟᱝ ᱠᱟᱱᱟ ᱠᱚ, ᱟᱵᱚᱣᱟᱜ ᱧᱩᱛᱩᱢ ᱠᱚ ᱤᱭᱩᱡᱽ ᱮᱫᱟ᱾ ᱦᱮᱸ, ᱢᱟ ᱛᱚᱵᱮ ᱡᱚᱦᱟᱨ ᱜᱮ᱾ ठीक है भाई, यदि नाम भूल रहेगा तो हम चेंज कर देगा, ठीक है? कुछ नहीं मने करेगा, ठीक है, हम चेंज कर देगा। हाँ, तुम्हारा ओरिजिनल नाम बता दो, क्या नाम है आपका? ओरिजिनल नाम बता दो।